ᱡᱚᱦᱟᱨ ᱜᱮ ᱥᱟᱱᱟᱢ ᱠᱚ᱾ ᱛᱮᱦᱮᱧᱟᱜ ᱵᱷᱤᱰᱤᱭᱳ ᱨᱮᱫᱚ ᱱᱟᱥᱮᱭᱟᱜ ᱮᱴᱟᱜ ᱧᱚᱜ ᱢᱤᱫᱴᱮᱡ ᱴᱚᱯᱤᱠ ᱛᱮᱵᱚᱱ ᱪᱟᱨᱪᱟᱭᱟ᱾ ᱱᱚᱣᱟᱴᱟᱜ ᱵᱷᱤᱰᱤᱭᱳ ᱞᱟᱦᱟ ᱵᱚᱱ ᱧᱮᱞ ᱞᱟᱦᱟ ᱠᱟᱜ ᱞᱮᱜᱮ, ᱛᱟᱨᱯᱚᱨᱮ ᱟᱵᱚ ᱱᱟᱦᱟᱜ ᱟᱨᱦᱚᱸ ᱞᱟᱦᱟ ᱥᱮᱫ ᱵᱚᱱ ᱠᱟᱛᱷᱟ ᱵᱚᱱ ᱨᱚᱲᱟ᱾ हीरा, तोर डोकरी लाग गेला। हीरा बेटे। पापा। सरकारी नौकरी रे सरकारी। ᱛᱚ ᱱᱚᱣᱟ ᱵᱷᱤᱰᱤᱭᱳ ᱡᱟᱦᱟᱸ ᱯᱮ ᱧᱮᱞ ᱠᱮᱫ ᱛᱟᱵᱚᱱ, ᱱᱚᱣᱟ ᱵᱷᱤᱰᱤᱭᱳ ᱤᱫᱤ ᱠᱟᱛᱮ ᱢᱮᱢᱮᱱ ᱨᱮᱭᱟᱜ ᱫᱚ ᱱᱚᱣᱟ ᱜᱮ ᱡᱮ ᱡᱟᱦᱟᱸᱭ ᱠᱚᱨᱮᱱ ᱜᱤᱫᱽᱨᱟᱹ ᱠᱚ ᱱᱚᱝᱠᱟ ᱠᱚ ᱮᱱᱮᱡ ᱥᱮᱨᱮᱧ ᱵᱟᱲᱟᱭᱮᱫ ᱠᱟᱱ ᱛᱟᱵᱚᱱᱟ, ᱩᱱᱠᱩ ᱠᱚᱨᱮᱱ ᱜᱟᱨᱡᱮᱱ ᱠᱚ ᱤᱧ ᱢᱮᱛᱟᱣ ᱠᱚᱣᱟ ᱡᱮ ᱟᱯᱮ ᱫᱚ ᱚᱠᱟ ᱞᱮᱠᱟ ᱮᱱᱛᱮ ᱪᱮᱫ ᱞᱟᱭᱥᱮᱱᱥ ᱯᱮ ᱮᱢ ᱟᱠᱟᱫ ᱠᱚᱣᱟ ᱢᱮᱱᱛᱮ, ᱡᱮ ᱟᱯᱮ ᱨᱮᱱ ᱜᱤᱫᱽᱨᱟᱹ ᱠᱚ ᱱᱚᱝᱠᱟ ᱯᱮ ᱟᱲᱟᱜ ᱜᱤᱰᱤ ᱟᱠᱟᱫ ᱠᱚᱣᱟ, ᱮᱱᱮᱡ ᱦᱚᱪᱚᱭᱮᱫ ᱠᱚᱣᱟ ᱯᱮ ᱡᱟᱦᱟᱸ ᱢᱟᱱ ᱛᱟᱦᱟᱸ᱾ ᱥᱩᱫᱷᱩ ᱱᱚᱣᱟ ᱵᱷᱤᱰᱤᱭᱳ ᱫᱚ ᱵᱟᱝ, ᱱᱚᱝᱠᱟ ᱟᱹᱰᱤ ᱜᱟᱱ ᱟᱨᱦᱚᱸ ᱵᱷᱤᱰᱤᱭᱳ ᱱᱟᱦᱟᱜ ᱢᱮᱱᱟᱜᱼᱟ, ᱡᱟᱦᱟᱸ ᱧᱮᱞ ᱛᱮ ᱢᱟᱱᱮ ᱱᱤᱡᱮᱨ ᱜᱮ ᱟᱹᱰᱤ ᱞᱟᱡᱟᱣ ᱜᱮ ᱵᱩᱡᱷᱟᱹᱜ ᱠᱟᱱᱟ᱾ ᱥᱩᱨ ᱫᱤᱱ ᱜᱮ ᱢᱤᱫᱴᱮᱡ ᱯᱨᱳᱜᱨᱟᱢ ᱦᱩᱭ ᱠᱟᱱᱟ ᱱᱚᱛᱮ ᱟᱞᱮ ᱠᱷᱚᱱ ᱦᱟᱸᱜ ᱢᱤᱫᱴᱮᱡ ᱵᱷᱤᱛᱨᱤ ᱥᱮᱫ, ᱡᱟᱭᱜᱟ ᱨᱮᱱᱟᱜ ᱧᱩᱛᱩᱢ ᱤᱧ ᱢᱮᱱᱮᱫ ᱠᱟᱹᱱᱟᱹᱧ, ᱤᱱᱟᱹ ᱨᱮᱜᱮ ᱵᱩᱡᱷᱟᱹᱣ ᱧᱟᱢ ᱫᱟᱲᱮᱭᱟᱜᱼᱟ, ᱡᱟᱦᱟᱸ ᱫᱚ ᱴᱷᱟᱹᱠᱩᱨᱵᱟᱲᱤ ᱠᱚ ᱢᱮᱛᱟᱜ ᱠᱟᱱᱟ᱾ ᱚᱸᱰᱮ ᱜᱟᱣᱱᱟ ᱦᱩᱭᱱᱟ, ᱜᱟᱣᱱᱟ ᱦᱩᱭ ᱛᱟᱭᱚᱢ ᱫᱚᱥᱟᱨ ᱫᱤᱱ ᱤᱧᱟᱹᱜ ᱢᱤᱫᱴᱮᱡ ᱦᱮᱢᱛᱟᱵᱟᱫᱽ ᱨᱮᱜᱮ ᱚᱯᱷᱤᱥ, ᱚᱸᱰᱮ ᱠᱟᱹᱢᱤ ᱞᱟᱹᱜᱤᱫ ᱛᱤᱧ ᱪᱟᱞᱟᱣ ᱞᱮᱱᱟ, ᱫᱚᱨᱠᱟᱨ ᱞᱟᱹᱜᱤᱫ ᱛᱮ᱾ ᱛᱚ ᱚᱸᱰᱮ ᱢᱤᱫᱴᱮᱡ ᱪᱟ ᱫᱚᱠᱟᱱ ᱨᱤᱧ ᱫᱩᱲᱩᱵ ᱞᱮᱱᱟ᱾ ᱟᱫᱚ ᱚᱸᱰᱮ ᱠᱚ ᱰᱤᱥᱠᱟᱥ ᱮᱫ ᱛᱟᱦᱮᱱᱟ, ᱩᱱᱠᱩ ᱠᱚ ᱤᱧ ᱫᱚ ᱵᱟᱠᱚ ᱢᱚᱱᱮᱭᱮᱫᱤᱧ ᱠᱟᱱ ᱛᱟᱦᱮᱱᱟ ᱡᱮ ᱦᱚᱲ ᱠᱟᱹᱱᱟᱹᱧ ᱢᱮᱱᱛᱮ᱾ ᱛᱚ ᱩᱱᱠᱩ ᱛᱟᱞᱟ ᱨᱮᱜᱮ ᱫᱩᱲᱩᱵ ᱠᱟᱛᱮ ᱩᱱᱠᱩ ᱠᱚ ᱡᱟᱦᱟᱸ ᱠᱚ ᱪᱟᱨᱪᱟᱭᱮᱫ ᱛᱟᱦᱮᱱᱟ, ᱚᱱᱟ ᱫᱚ ᱜᱟᱣᱱᱟ ᱤᱫᱤ ᱠᱟᱛᱮᱫ ᱜᱮ᱾ ᱛᱚ ᱠᱚ ᱢᱮᱱᱮᱫ ᱠᱚ ᱛᱟᱦᱮᱱᱟ ᱡᱮ ᱟᱢ ᱫᱚ ᱡᱟᱦᱟᱸ ᱨᱮᱜᱮ ᱯᱨᱳᱜᱨᱟᱢ ᱢᱮᱥᱮ, ᱠᱷᱟᱹᱞᱤ ᱥᱟᱱᱛᱟᱲ ᱤᱫᱤ ᱠᱟᱛᱮ ᱯᱨᱳᱜᱨᱟᱢ ᱢᱮ, ᱧᱮᱞ ᱢᱮ ᱫᱚᱢᱮᱞ ᱫᱚᱢᱮᱞ ᱦᱚᱲ ᱠᱚ ᱡᱟᱣᱨᱟ ᱟᱢᱟ ᱟᱨ ᱚᱱᱟ ᱯᱨᱳᱜᱨᱟᱢ ᱥᱟᱠᱥᱮᱥᱯᱷᱩᱞᱤ ᱦᱩᱭᱩᱜᱼᱟ᱾ ᱠᱤᱱᱛᱩ ᱟᱵᱚ ᱫᱤᱠᱩ ᱡᱩᱫᱤ ᱡᱟᱦᱟᱸᱴᱟᱜ ᱢᱤᱫᱴᱮᱡ ᱞᱟᱠᱷᱚ ᱞᱟᱠᱷᱚ ᱴᱟᱠᱟ ᱛᱮᱵᱚᱱ ᱯᱨᱳᱜᱨᱟᱢᱟ, ᱠᱤᱱᱛᱩ ᱫᱤᱠᱩ ᱚᱠᱚᱭ ᱦᱚᱸ ᱵᱟᱠᱚ ᱦᱮᱡ ᱟᱵᱚᱱᱟ᱾ ᱛᱚ ᱟᱵᱚ ᱡᱩᱫᱤ ᱵᱤᱡᱽᱱᱮᱥ ᱵᱚᱱ ᱞᱟᱦᱟᱭ ᱛᱟᱵᱚᱱᱟ, ᱛᱚ ᱦᱚᱲ ᱤᱫᱤ ᱠᱟᱛᱮ ᱯᱨᱳᱜᱨᱟᱢ ᱠᱚᱨᱟᱣ ᱦᱩᱭᱩᱜ ᱛᱟᱵᱚᱱᱟ, ᱛᱟᱦᱚᱞᱮ ᱠᱷᱟᱱ ᱫᱚᱢᱮᱞ ᱫᱚᱢᱮᱞ ᱦᱚᱲ ᱠᱚ ᱦᱤᱡᱩᱜᱼᱟ ᱟᱨ ᱟᱵᱚᱣᱟᱜ ᱵᱮᱥ ᱢᱩᱱᱟᱯᱷᱟ ᱦᱩᱭᱩᱜᱚᱜᱼᱟ᱾ ᱟᱨ ᱦᱟᱺᱰᱤ ᱯᱟᱹᱣᱨᱟᱹ ᱡᱩᱫᱤ ᱵᱚᱱ ᱟᱹᱜᱩᱭᱟ, ᱟᱨᱟᱜ ᱯᱟᱹᱣᱨᱟᱹ ᱟᱹᱠᱷᱨᱤᱧ ᱠᱟᱛᱮ ᱛᱤᱱᱟᱹᱜ ᱵᱚᱱ ᱯᱟᱭᱥᱟᱭᱟ, ᱢᱮᱱᱠᱷᱟᱱ ᱫᱮᱥᱤ ᱯᱟᱹᱣᱨᱟᱹ ᱵᱚᱱ ᱟᱹᱜᱩᱭᱟ, ᱠᱮᱱᱟ ᱵᱮᱪᱟᱭᱟᱵᱚᱱ, ᱟᱹᱰᱤ ᱜᱟᱱ ᱵᱚᱱ ᱞᱟᱵᱷ ᱫᱟᱲᱮᱭᱟᱜᱼᱟ᱾ ᱛᱚ ᱱᱚᱣᱟ ᱠᱚ ᱠᱟᱛᱷᱟ ᱠᱚ ᱢᱮᱱᱮᱫ ᱠᱟᱱ ᱛᱟᱦᱮᱱᱟ, ᱚᱱᱟ ᱟᱸᱡᱚᱢ ᱠᱟᱛᱮ ᱟᱹᱰᱤ ᱜᱮ ᱢᱚᱱ ᱵᱟᱹᱲᱤᱡ ᱮᱱ ᱛᱤᱧᱟ᱾ ᱛᱟᱨᱯᱚᱨᱮ ᱥᱳᱥᱟᱞ ᱢᱤᱰᱤᱭᱟ ᱨᱮᱦᱚᱸ ᱚᱱᱠᱟᱱ ᱠᱚ ᱵᱷᱤᱰᱤᱭᱳ ᱠᱚᱧ ᱧᱮᱞ ᱮᱫᱟ, ᱛᱚ ᱟᱨᱦᱚᱸ ᱢᱚᱱ ᱵᱟᱹᱲᱛᱤ ᱠᱟᱭᱛᱮ ᱵᱟᱹᱲᱤᱡᱚᱜ ᱠᱟᱱᱟ᱾ ᱛᱚ ᱢᱮᱢᱮᱱ ᱨᱮᱭᱟᱜ ᱫᱚ ᱱᱚᱣᱟ ᱜᱮ ᱡᱮ ᱡᱟᱦᱟᱸᱭ ᱠᱚ ᱜᱟᱨᱡᱮᱱ ᱠᱚ ᱚᱱᱠᱟ ᱯᱮ ᱟᱲᱟᱜ ᱜᱤᱰᱤ ᱟᱠᱟᱫ ᱠᱚ ᱛᱟᱵᱚᱱᱟ, ᱤᱧ ᱫᱚᱧ ᱢᱮᱱᱟ ᱡᱮ ᱚᱱᱠᱟᱱ ᱠᱚ ᱜᱟᱨᱡᱮᱱ ᱞᱟᱦᱟ ᱥᱟᱵ ᱩᱰᱩᱠ ᱠᱚ, ᱡᱮ ᱟᱢ ᱨᱮᱱ ᱜᱤᱫᱽᱨᱟᱹ ᱪᱮᱠᱟᱛᱮ ᱱᱚᱝᱠᱟ ᱮᱱᱮᱡ ᱥᱮᱨᱮᱧ ᱨᱮᱱᱟᱜ ᱫᱚ ᱞᱟᱭᱥᱮᱱᱥ ᱮᱢ ᱮᱢ ᱠᱟᱣᱫᱮᱭᱟ, ᱠᱷᱩᱞᱞᱟ ᱪᱷᱳᱲ ᱮᱢ ᱮᱢ ᱠᱟᱣᱫᱮᱭᱟ᱾ ᱛᱚ ᱤᱧ ᱢᱮᱱᱟ ᱡᱮ ᱟᱞᱮ ᱱᱚᱱᱛᱮᱱ ᱠᱚ ᱵᱷᱤᱰᱤᱭᱳ ᱠᱤᱱᱛᱩ ᱱᱚᱝᱠᱟ ᱵᱟᱝ ᱵᱷᱟᱭᱨᱟᱞᱚᱜ ᱠᱟᱱᱟ, ᱥᱮ ᱟᱞᱮ ᱱᱚᱱᱛᱮ ᱫᱚ ᱱᱚᱝᱠᱟ ᱤᱱᱟᱹᱜ ᱫᱷᱟᱹᱵᱤᱡ ᱫᱚ ᱦᱩᱞᱩᱡ ᱫᱩᱞᱩᱡ ᱵᱟᱠᱚ ᱠᱚᱨᱟᱣᱮᱫ ᱠᱟᱱᱟ ᱠᱩᱲᱤ ᱠᱚ᱾ ᱠᱤᱱᱛᱩ ᱵᱟᱨᱦᱮ ᱥᱮ, ᱤᱧ ᱢᱮᱱᱟ ᱥᱟᱣᱩᱛᱷ ᱵᱮᱝᱜᱚᱞ ᱥᱮ ᱡᱷᱟᱲᱠᱷᱚᱸᱰ ᱥᱮ, ᱥᱮ ᱟᱨᱦᱚᱸ ᱮᱴᱟᱜ ᱯᱚᱱᱚᱛ ᱠᱚᱨᱮ, ᱚᱱᱠᱟ ᱟᱹᱰᱤ ᱜᱟᱱᱤᱧ ᱧᱮᱞᱮᱫ ᱠᱚᱣᱟ, ᱠᱷᱩᱵ ᱠᱚ ᱱᱚᱝᱠᱟ ᱠᱚ ᱫᱷᱩᱯᱩᱡ ᱫᱷᱩᱯᱩᱡ ᱠᱟᱛᱮ ᱠᱚ ᱰᱤᱥᱠᱳ ᱰᱮᱱᱥᱟᱨᱮᱫ ᱠᱟᱱᱟ᱾ ᱛᱚ ᱤᱧ ᱢᱮᱱᱟ ᱚᱱᱠᱟᱱ ᱠᱚ ᱜᱟᱨᱡᱮᱱ ᱞᱟᱦᱟ ᱥᱟᱵ ᱩᱰᱩᱠ ᱠᱚ, ᱩᱱᱠᱩ ᱵᱤᱪᱟᱹᱨ ᱠᱚ ᱡᱮ ᱟᱢᱨᱮᱱ ᱜᱤᱫᱽᱨᱟᱹ ᱚᱠᱟ ᱞᱮᱠᱟ ᱟᱢ ᱞᱟᱭᱥᱮᱱᱥ ᱮᱢ ᱮᱢ ᱠᱟᱣᱫᱮᱭᱟ᱾ ᱛᱟᱦᱚᱞᱮ ᱠᱷᱟᱱ ᱯᱚᱨᱚᱵᱚᱨᱛᱤ ᱡᱮᱱᱟᱨᱮᱥᱚᱱ ᱥᱮ ᱯᱚᱨᱚᱵᱚᱨᱛᱤ ᱡᱟᱦᱟᱸᱭ ᱟᱨᱦᱚᱸ ᱱᱚᱝᱠᱟ ᱠᱚ ᱮᱱᱮᱡ ᱵᱟᱲᱟᱭ ᱠᱟᱱᱟ ᱥᱮ, ᱥᱟᱦᱚᱥ ᱟᱨ ᱵᱟᱠᱚ ᱧᱟᱢᱟ᱾ ᱟᱹᱰᱤ ᱵᱮᱥ ᱠᱟᱛᱮ ᱯᱨᱳᱜᱨᱟᱢ ᱨᱮᱠᱚ ᱦᱤᱡᱩᱜᱼᱟ, ᱵᱮᱥ ᱵᱮᱥ ᱯᱨᱳᱜᱨᱟᱢ ᱠᱚ ᱧᱮᱞᱟ, ᱚᱲᱟᱜ ᱠᱚ ᱨᱩᱣᱟᱹᱲᱚᱜᱼᱟ᱾ ᱟᱨ ᱦᱚᱸᱜᱼᱚᱭ ᱜᱚᱴᱟ ᱧᱤᱫᱟᱹ ᱠᱚ ᱛᱟᱦᱮᱱ ᱠᱟᱱᱟ, ᱮᱠᱟᱞᱛᱮ ᱱᱤᱥᱟᱹ ᱯᱟᱹᱱᱤᱜ ᱠᱟᱱᱟ ᱠᱚ ᱟᱨ ᱯᱩᱨᱟᱹ ᱠᱚ ᱰᱤᱥᱠᱳ ᱰᱮᱱᱥᱟᱨᱮᱫ ᱠᱟᱱᱟ᱾ ᱛᱚ ᱱᱚᱣᱟ ᱠᱚᱫᱚ ᱵᱚᱱᱫ ᱫᱟᱲᱮᱭᱟᱜᱼᱟ ᱵᱚᱱ᱾ ᱢᱤᱫᱴᱮᱱ ᱜᱮ ᱯᱨᱚᱥᱮᱥ, ᱚᱱᱟ ᱫᱚ ᱱᱩᱠᱩ ᱠᱚᱨᱮᱱ ᱡᱟᱦᱟᱸᱭ ᱠᱚ ᱜᱟᱨᱡᱮᱱ ᱱᱚᱜᱼᱚᱭ ᱵᱷᱤᱰᱤᱭᱳ ᱨᱮᱠᱚ ᱵᱷᱟᱭᱨᱟᱞᱚᱜ ᱠᱟᱱ, ᱱᱩᱠᱩ ᱠᱚᱨᱮᱱ ᱜᱟᱨᱡᱮᱱ ᱞᱟᱦᱟ ᱵᱚᱱ ᱥᱟᱵ ᱠᱚᱣᱟ, ᱥᱟᱵ ᱠᱟᱛᱮ ᱵᱚᱱ ᱵᱤᱪᱟᱹᱨ ᱠᱚᱣᱟ ᱡᱚᱛᱚ ᱦᱚᱲ, ᱫᱤᱥᱚᱢ ᱦᱚᱲ ᱛᱟᱞᱟᱨᱮ᱾ ᱛᱟᱦᱚᱞᱮ ᱠᱷᱟᱱ ᱜᱮ ᱥᱤᱠᱠᱷᱟ ᱠᱚ ᱧᱟᱢᱟ, ᱵᱟᱝᱠᱷᱟᱱ ᱫᱚ ᱤᱧᱟᱹᱜ ᱢᱮᱱ ᱨᱮ, ᱵᱟᱝᱠᱷᱟᱱ ᱫᱚ ᱱᱚᱣᱟ ᱠᱚ ᱡᱤᱱᱤᱥ ᱫᱚ ᱠᱤᱱᱛᱩ ᱵᱟᱝ ᱠᱚᱢᱚᱜᱼᱟ᱾ ᱩᱱᱠᱩ ᱫᱤᱠᱩ ᱩᱱ ᱦᱤᱞᱳᱜ ᱚᱱᱟ ᱯᱨᱳᱜᱨᱟᱢ ᱛᱟᱭᱚᱢ ᱫᱚᱥᱟᱨ ᱫᱤᱱ ᱤᱧ ᱡᱟᱦᱟᱸ ᱨᱤᱧ ᱫᱩᱲᱩᱵ ᱞᱮᱱᱟ, ᱩᱱᱠᱩ ᱠᱚ ᱢᱮᱱᱮᱫ ᱛᱟᱦᱮᱱᱟ, "ᱟᱨᱮ, ᱥᱳᱥᱟᱞ ᱢᱤᱰᱤᱭᱟ ᱨᱮ ᱱᱚᱝᱠᱟ ᱵᱷᱤᱰᱤᱭᱳᱢ ᱧᱮᱞᱟ, ᱵᱟᱯ ᱨᱮ ᱵᱟᱯ, ᱱᱩᱠᱩ ᱠᱚᱨᱮᱱ ᱡᱮ ᱚᱲᱟᱜ ᱨᱮᱱ ᱦᱚᱲ ᱪᱮᱠᱟᱛᱮ ᱤᱱᱟᱹᱜ ᱞᱟᱭᱥᱮᱱᱥ ᱠᱚ ᱮᱢ ᱠᱟᱜ ᱠᱚᱣᱟ ᱠᱷᱩᱞᱟ, ᱤᱭᱟᱹ ᱟᱨᱠᱤ, ᱱᱩᱠᱩ ᱪᱮᱫ ᱮᱢ ᱢᱮᱱᱟ ᱟᱨᱠᱤ, ᱵᱷᱟᱥᱟ ᱵᱟᱹᱧ ᱧᱟᱢ ᱮᱫᱟ, ᱚᱱᱮ ᱚᱱᱠᱟ ᱢᱟᱱᱮ ᱠᱚ ᱢᱮᱱ ᱦᱚᱪᱚᱭᱮᱫ ᱠᱟᱱᱟ᱾ ᱛᱚ ᱤᱧ ᱢᱮᱱᱟ ᱚᱱᱠᱟ ᱜᱮ ᱡᱮ ᱜᱟᱨᱡᱮᱱ ᱠᱚᱵᱚᱱ ᱥᱟᱵ ᱠᱚᱢᱟ᱾ ᱟᱞᱮ ᱱᱚᱣᱟ ᱠᱚᱨᱮ ᱦᱩᱭ ᱞᱮᱱ ᱠᱷᱟᱡ ᱵᱟᱝ, ᱧᱮᱞᱟᱯᱮ, ᱤᱧ ᱥᱮ ᱤᱧ ᱨᱮᱱ ᱡᱟᱦᱟᱸᱭ ᱠᱚ ᱴᱤᱢ ᱨᱮ ᱢᱮᱱᱟᱜ ᱞᱮᱭᱟ ᱟᱞᱮ, ᱜᱟᱨᱡᱮᱱ ᱜᱮ ᱞᱟᱦᱟ ᱞᱮ ᱥᱟᱵ ᱩᱰᱩᱠ ᱠᱚᱣᱟ ᱟᱨ ᱞᱮ ᱯᱩᱨᱟᱹ ᱞᱮ ᱟᱹᱭᱠᱟᱹᱣ ᱦᱚᱪᱚᱭᱮᱫ ᱠᱚᱣᱟ ᱦᱟᱸᱜ᱾ ᱛᱚ ᱟᱯᱮ ᱥᱮᱫ ᱦᱚᱸ ᱱᱚᱝᱠᱟ ᱜᱮ ᱠᱚᱨᱟᱣ ᱯᱮ᱾ ᱢᱟ ᱮᱱᱠᱷᱟᱱ ᱱᱚᱣᱟ ᱢᱮᱱ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱱᱟ᱾ ᱥᱟᱱᱟᱢ ᱠᱚᱜᱮ ᱮᱱᱠᱷᱟᱱ ᱛᱮᱦᱮᱧᱟᱜ ᱵᱷᱤᱰᱤᱭᱳ ᱢᱚᱡᱽ ᱯᱮ ᱟᱹᱭᱠᱟᱹᱣ ᱞᱮᱠᱷᱟᱱ, ᱠᱩᱥᱤᱭᱟᱜ ᱠᱟᱱ ᱠᱷᱟᱡ, ᱵᱷᱤᱰᱤᱭᱳ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱠᱟᱱᱟ᱾ ᱡᱚᱦᱟᱨ᱾